ᱫᱟᱫᱟᱭᱟ, ᱮ ᱫᱟ, ᱚᱠᱟᱭᱮᱱᱟᱢ ᱭᱟ? ᱫᱟᱠᱟ ᱩᱛᱩ ᱦᱚᱸ ᱵᱟᱢ ᱪᱚᱸᱫᱟ ᱟᱠᱟᱫ, ᱥᱠᱩᱞ ᱴᱟᱭᱤᱢ ᱦᱩᱭᱮᱱ ᱛᱤᱧ ᱜᱮᱭᱟ᱾ ᱫᱚᱛᱚ ᱥᱟᱯᱷᱟ ᱟᱠᱟᱫ ᱛᱤᱧᱟ, ᱚᱠᱟ ᱨᱮᱪᱚᱭ ᱫᱚᱦᱚ ᱟᱠᱟᱫ ᱛᱤᱧ ᱫᱮᱭᱟ᱾ ᱮᱸᱜᱟᱛᱮ ᱫᱮᱠᱷᱟᱭ ᱵᱟᱭ ᱮᱢᱮᱜᱼᱟ, ᱚᱠᱟ ᱥᱮᱱᱮ ᱪᱟᱞᱟᱣᱮᱱᱟᱭ᱾ ᱤᱧᱟᱹᱜ ᱯᱩᱸᱰ ᱫᱚᱛᱚ ᱥᱠᱩᱞ ᱴᱟᱭᱤᱢ ᱦᱩᱭᱮᱱ ᱛᱤᱧ ᱜᱮᱭᱟ᱾ ᱜᱤᱫᱽᱨᱟᱹ ᱠᱚᱠᱚ ᱵᱟᱹᱜᱤᱭᱟᱹᱧ ᱠᱟᱱᱟ, ᱚᱠᱟᱨᱤᱧ ᱧᱟᱢᱟ ᱱᱤᱛᱚᱜ ᱢᱟ? ᱮ ᱵᱟᱹᱵᱩ, ᱟᱫᱚ ᱵᱟᱢ ᱪᱟᱞᱟᱣ ᱞᱮᱱ ᱫᱚ? ᱟᱨ ᱜᱤᱫᱽᱨᱟᱹ ᱠᱚᱢᱟ ᱡᱚᱛᱚ ᱠᱚ ᱪᱟᱞᱟᱣᱮᱱ ᱫᱚ, ᱟᱫᱚ ᱴᱟᱭᱤᱢ ᱯᱩᱨᱟ ᱦᱩᱭᱮᱱᱟ᱾ ᱟᱨ ᱛᱮᱦᱮᱧ ᱥᱠᱩᱞ ᱵᱟᱝ? ᱚᱠᱟᱛᱤᱧ ᱪᱟᱞᱟᱜ? ᱦᱚᱞᱟ ᱫᱚᱛᱚ ᱥᱟᱯᱷᱟᱧ ᱢᱮᱛᱟᱜ ᱢᱮ ᱛᱟᱦᱮᱱᱟ, ᱫᱚᱛᱚ ᱢᱟ ᱚᱠᱟ ᱨᱮᱪᱚᱢ ᱫᱚᱦᱚ ᱟᱠᱟᱫ? ᱱᱤᱛᱚᱜ ᱫᱚ ᱤᱧ ᱫᱚ ᱥᱠᱩᱞ ᱠᱚᱫᱚ ᱵᱟᱝ ᱟᱫ ᱛᱤᱧᱟ᱾ ᱮᱭᱟ ᱵᱟᱹᱵᱩ, ᱫᱟᱠᱟ ᱢᱟ ᱯᱩᱨᱟ ᱦᱚᱞᱟ ᱢᱟᱦᱫᱮᱨ ᱞᱟᱝ ᱪᱚᱸᱫᱟ ᱟᱠᱟᱫᱼᱟ᱾ ᱟᱨ ᱚᱱᱟ ᱪᱟᱴᱟ ᱨᱮ ᱯᱩᱨᱟ ᱟᱢᱲᱟ ᱡᱩᱴᱤᱧ ᱫᱚᱦᱚ ᱞᱮᱜᱼᱟ᱾ ᱟᱨ ᱚᱱᱟ ᱫᱚᱛᱚ ᱠᱟᱛᱷᱟ ᱵᱟᱹᱵᱤᱱ ᱢᱮᱱᱮᱫᱼᱟ, ᱫᱚᱛᱚ ᱚᱱᱟ ᱟᱞᱟᱝ ᱞᱟᱝ ᱜᱤᱛᱤᱡ ᱚᱱᱟ ᱪᱮᱛᱟᱱ ᱨᱮ ᱤᱧ ᱯᱩᱨᱟᱹᱧ ᱮᱱᱟ, ᱚᱱᱟ ᱠᱚᱧ ᱮᱨᱟᱣ ᱟᱠᱟᱫᱼᱟ᱾ ᱮᱭᱟ ᱵᱟᱹᱵᱩ, ᱴᱟᱭᱤᱢ ᱠᱚ ᱱᱤᱛᱚᱜ ᱚᱵᱷᱟᱨᱮᱱ ᱜᱮᱭᱟ, ᱥᱠᱩᱞ ᱴᱟᱭᱤᱢ ᱠᱚ ᱯᱟᱨᱚᱢᱮᱱᱟ᱾ ᱚᱱᱟ ᱦᱮᱸᱫᱮ ᱴᱩᱠᱩᱡ ᱠᱚᱫᱚ ᱩᱰᱩᱠ ᱤᱧ ᱫᱚ ᱛᱟᱞᱟᱝ ᱢᱮ᱾ ᱴᱩᱠᱩᱡ ᱠᱚᱫᱚ ᱵᱟᱹᱧ ᱩᱰᱩᱠᱟ, ᱡᱩᱫᱤ ᱪᱚᱸᱫᱟ ᱥᱟᱱᱟᱭᱮᱫ ᱢᱮᱭᱟ, ᱟᱹᱜᱩ ᱠᱟᱛᱮ ᱪᱚᱸᱫᱟᱭ ᱢᱮ, ᱤᱧ ᱫᱚ ᱟᱹᱞᱤᱧ ᱠᱷᱚᱱᱤᱧ ᱪᱟᱞᱟᱣ ᱡᱚᱝᱟᱜ ᱠᱟᱱᱟ᱾ ᱦᱟᱯᱮ, ᱱᱩᱭ ᱠᱚᱲᱟ ᱜᱤᱫᱽᱨᱟᱹ ᱢᱟ ᱵᱟᱭ ᱪᱷᱩᱴᱟᱹᱣ ᱞᱮᱱ ᱛᱟᱹᱞᱤᱧ ᱜᱮᱭᱟ, ᱟᱹᱞᱤᱧ ᱞᱮ ᱥᱮᱫ ᱪᱟᱞᱟᱣ ᱮᱱᱟ᱾ ᱦᱟᱯᱮ, ᱤᱧ ᱨᱤᱧ ᱪᱷᱩᱴᱟᱹᱣ ᱞᱮᱱ ᱪᱚᱸᱫᱟ ᱞᱮ ᱛᱟᱹᱞᱤᱧ ᱜᱮ᱾ ᱥᱚᱣᱟ, ᱱᱩᱭ ᱠᱚᱲᱟ ᱜᱤᱫᱽᱨᱟᱹ ᱪᱷᱩᱴᱟᱹᱣ ᱦᱚᱸ ᱵᱟᱭ ᱪᱷᱩᱴᱟᱹᱣ ᱛᱟᱹᱞᱤᱧᱟ᱾ ᱮᱠᱞᱟ ᱦᱟᱨᱠᱮᱛ ᱪᱟᱵᱟ ᱠᱤᱫᱤᱧᱟ᱾ ᱟᱨ ᱢᱟᱹᱭᱡᱩ ᱠᱟᱹᱢᱤ, ᱟᱨ ᱱᱚᱛᱮ ᱮᱠ ᱨᱮ ᱥᱮᱸᱜᱮᱞ ᱦᱚᱸ ᱡᱩᱞ ᱦᱚᱸ ᱵᱟᱝ ᱡᱩᱞᱩᱜ ᱠᱟᱱᱟ᱾ ᱚᱱᱛᱮ ᱢᱮᱫ ᱠᱚ ᱠᱷᱟᱹᱞᱤ ᱯᱩᱭ ᱯᱩᱭ ᱪᱟᱵᱟᱭᱮᱱ ᱛᱤᱧᱟ᱾ ᱟᱨ ᱨᱟᱭᱵᱟᱨ ᱠᱚᱦᱚᱸ ᱵᱟᱠᱚ ᱩᱰᱩᱠᱚᱜ ᱠᱟᱱᱟ᱾ ᱦᱩᱱᱟᱹᱝ ᱢᱤᱫᱴᱟᱝ ᱜᱟᱱᱤᱧ ᱵᱟᱯᱞᱟ ᱫᱟᱯᱚᱞ ᱠᱚᱜᱼᱟ ᱮᱸᱜᱟᱛᱮ᱾ ᱚᱠᱟ ᱨᱮ ᱢᱤᱫᱴᱟᱝ ᱪᱤᱭᱟᱹ ᱦᱩᱭᱩᱜᱼᱟ ᱨᱟᱭᱵᱟᱨ ᱦᱟᱲᱟᱢ ᱴᱷᱮᱱ ᱤᱧ ᱞᱟᱹᱭ ᱵᱟᱲᱟ᱾ ᱱᱚᱣᱟ ᱫᱚ ᱪᱮᱫ ᱤᱧ ᱧᱮᱞ ᱧᱟᱢ ᱠᱮᱜᱼᱟ? ᱞᱚᱠᱰᱟᱣᱩᱱ ᱨᱮ ᱫᱟᱬᱟᱱ ᱦᱚᱸ ᱚᱠᱟ ᱥᱮᱱ ᱦᱚᱸ ᱥᱮᱱ ᱵᱟᱝ ᱦᱩᱭ ᱫᱟᱲᱮᱭᱟᱜᱼᱟ᱾ ᱩᱱᱤ ᱜᱤᱫᱽᱨᱟᱹ ᱫᱚ ᱫᱚᱠᱛᱟ ᱠᱤᱨᱤᱧ ᱤᱧ ᱵᱷᱮᱡᱟ ᱞᱮᱫᱮᱭᱟ, ᱫᱚᱠᱟᱱ ᱦᱚᱸᱠᱚ ᱵᱚᱱᱫ ᱟᱠᱟᱫᱟ, ᱟᱨ ᱚᱠᱟᱨᱮ ᱠᱤᱨᱤᱧ ᱟᱹᱜᱩᱭᱟᱭ? ᱧᱟᱢ ᱦᱚᱸ ᱵᱟᱭ ᱧᱟᱢ ᱫᱟᱲᱮᱭᱟᱫᱟ᱾ ᱦᱟᱯᱮ, ᱱᱚᱣᱟ ᱫᱚᱠᱛᱟ ᱟᱨ ᱤᱭᱟᱹ ᱴᱷᱮᱱ ᱤᱧ ᱴᱷᱮᱢᱟ ᱟᱠᱟᱫ, ᱚᱱᱟ ᱨᱮᱦᱚᱸᱧ ᱡᱚᱢ ᱞᱮᱜᱮ᱾ ᱭᱟ, ᱯᱟᱸᱰᱮ᱾ ᱞᱮᱫᱼᱟ, ᱛᱮᱦᱮᱧ ᱫᱚ ᱥᱠᱩᱞ ᱵᱟᱢ ᱪᱟᱞᱟᱣ? ᱫᱟᱠᱟ ᱦᱚᱸ ᱵᱟᱭ ᱪᱚᱸᱫᱟ ᱟᱠᱟᱫᱼᱟ᱾ ᱟᱪᱪᱷᱟ, ᱚᱱᱟᱛᱮ ᱵᱟ? ᱟᱨ ᱦᱚᱞᱟ ᱥᱠᱩᱞ ᱫᱚᱛᱚ ᱥᱟᱯᱷᱟᱧ ᱢᱮᱛᱟᱫ ᱫᱮ ᱛᱟᱦᱮᱸ, ᱚᱠᱟ ᱚᱱᱟ ᱠᱚᱨᱮ ᱪᱚ ᱫᱚᱦᱚ ᱵᱟᱲᱟ, ᱯᱟᱱᱛᱮ ᱠᱟᱛᱮ ᱦᱚᱸ ᱵᱟᱹᱧ ᱧᱟᱢ ᱞᱮᱜᱼᱟ᱾ ᱚᱠᱟ ᱨᱮᱪᱚ ᱥᱟᱯᱷᱟ ᱠᱟᱛᱮ ᱯᱟᱞᱮ ᱫᱚᱦᱚ ᱟᱠᱟᱫ, ᱵᱟᱢ ᱧᱮᱞ ᱞᱮᱫᱟ? ᱢᱤᱫᱴᱟᱝ ᱟᱞᱵᱚᱞᱟ ᱧᱮᱞᱟ ᱢᱟᱥᱮ, ᱫᱮᱠᱷᱟᱣ ᱧᱚᱜ᱾ ᱜᱤᱫᱽᱨᱟᱹ ᱫᱮᱭᱟ ᱢᱳᱵᱟᱭᱤᱞ ᱠᱚ ᱵᱷᱤᱰᱤᱭᱳ ᱵᱟᱠᱚ ᱧᱮᱞᱟ ᱢᱳᱵᱟᱭᱤᱞ ᱨᱮᱫᱚ᱾ ᱛᱤᱱᱟᱹᱜ ᱦᱚᱲ ᱠᱚ ᱧᱮᱞᱮᱜᱼᱟ ᱴᱚᱞᱟ ᱨᱮ? ᱚᱠᱚᱭ ᱭᱟ ᱧᱮᱞ ᱜᱚᱫ ᱠᱮᱭᱟ, ᱚᱠᱚᱭ ᱜᱤᱫᱽᱨᱟᱹ? ᱴᱚᱞᱟ ᱨᱮᱠᱚ ᱧᱮᱞᱮᱫ ᱫᱚ ᱜᱤᱫᱽᱨᱟᱹ᱾ ᱤᱧ ᱫᱟᱫᱟᱧ ᱞᱟᱹᱭᱟᱭ ᱜᱮ, ᱟᱢ ᱠᱷᱚᱱᱟᱜ ᱥᱮᱬᱟ ᱢᱳᱵᱟᱭᱤᱞ ᱮ ᱠᱤᱨᱤᱧᱟᱭᱟ᱾ ᱦᱳᱭ ᱭᱟ, ᱫᱩ ᱠᱤᱨᱤᱧ ᱦᱚᱪᱚᱭ ᱢᱮ, ᱱᱮᱛᱟᱨ ᱠᱚ ᱱᱟᱦᱟᱜ ᱠᱤᱨᱤᱧ ᱟᱢᱟ ᱥᱮᱬᱟ ᱢᱳᱵᱟᱭᱤᱞ ᱦᱟᱸᱜ ᱜᱤᱫᱽᱨᱟᱹ ᱨᱮ ᱦᱟᱸᱜ᱾ ᱠᱟᱱᱟ ᱥᱮ ᱵᱟᱝᱟ ᱧᱮᱞ ᱢᱮ᱾ ᱱᱩᱭ ᱠᱚᱲᱟ ᱜᱤᱫᱽᱨᱟᱹ ᱠᱷᱟᱨᱟᱯ ᱮᱱ ᱜᱮᱭᱟ ᱭᱟ᱾ ᱛᱟᱦᱮᱸ ᱠᱟᱱᱟ ᱰᱟᱺᱜᱩᱣᱟᱹ ᱛᱟᱦᱮᱸ ᱠᱟᱱᱟ, ᱛᱤ ᱨᱮᱜᱮ ᱛᱤᱨᱭᱳ, ᱛᱤ ᱨᱮᱜᱮ ᱵᱟᱱᱟᱢ᱾ ᱦᱟᱭ, ᱦᱟᱭ, ᱞᱚᱞᱚ᱾ ᱭᱟ ᱜᱚᱲᱚᱢ, ᱪᱮᱫ ᱮᱢ ᱪᱤᱠᱟᱹᱭᱮᱫ ᱛᱟᱞᱟᱝᱟ? ᱪᱮᱫ ᱭᱟ ᱜᱚᱲᱚᱢ ᱢᱮᱱᱟ, ᱠᱟᱹᱣᱲᱤ ᱠᱟᱹᱢᱤ ᱠᱚ ᱚᱱᱠᱟ ᱯᱟᱲᱟᱣᱟᱹᱧ ᱠᱟᱱᱟ᱾ ᱟᱫᱚ ᱜᱚᱲᱚᱢ, ᱟᱫᱚ ᱯᱟᱨᱠᱚᱢ ᱠᱚ ᱵᱟᱹᱱᱩᱜ ᱱᱟ, ᱯᱤᱸᱰᱟᱹ ᱥᱮᱫ ᱨᱮ ᱟᱫᱚ ᱫᱩᱲᱩᱵ ᱥᱚᱡᱷᱮᱜ ᱵᱤᱱ᱾ ᱭᱟ ᱜᱚᱲᱚᱢ᱾ ᱦᱮᱡ ᱥᱮᱴᱮᱨ ᱞᱮᱱᱟ, ᱦᱤᱲᱤᱧ ᱧᱚᱜ ᱞᱮᱱ ᱜᱮ᱾ ᱜᱚᱲᱚᱢ, ᱫᱮᱞᱟ ᱥᱮ, ᱫᱮᱞᱟ ᱥᱮ, ᱚᱸᱰᱮ ᱠᱟᱹᱡ ᱫᱩᱲᱩᱵ ᱧᱚᱜ ᱞᱮᱱ ᱛᱟᱞᱟᱝ ᱢᱮ᱾ ᱢᱟᱥᱮ ᱜᱚᱲᱚᱢ, ᱡᱟ ᱢᱟ ᱵᱟᱢ ᱦᱮᱡ ᱵᱟᱲᱟᱜ ᱫᱚ, ᱛᱮᱦᱮᱧ ᱢᱟ ᱟᱹᱰᱤ ᱴᱟᱴᱠᱟ ᱜᱮ ᱦᱤᱨᱤ ᱧᱟᱢ ᱠᱤᱫᱤᱧ ᱫᱚ, ᱪᱮᱫ ᱫᱚᱨᱠᱟᱨ ᱠᱚ ᱛᱟᱦᱮᱸ ᱠᱟᱱᱟ ᱥᱮ? ᱟᱢ ᱱᱚᱰᱮ ᱦᱮᱡ ᱠᱟᱛᱮᱧ ᱡᱟᱦᱟᱸᱧ ᱧᱮᱞᱮᱜᱼᱟ, ᱟᱹᱰᱤ ᱦᱟᱨᱠᱮᱛ ᱤᱭᱟᱹ ᱜᱤᱧ ᱵᱩᱡᱷᱟᱹᱣ ᱠᱮᱫ ᱫᱚ ᱤᱧ ᱜᱮ᱾ ᱦᱳᱭ ᱭᱟ ᱜᱚᱲᱚᱢ, ᱤᱧ ᱦᱚᱸ ᱦᱟᱨᱠᱮᱛ ᱜᱮ, ᱟᱫᱚ ᱤᱧ ᱦᱚᱸ ᱟᱹᱰᱤ ᱤᱭᱟᱹ ᱜᱤᱧ ᱵᱩᱡᱷᱟᱹᱣ ᱮᱫᱟ᱾ ᱜᱚᱲᱚᱢ, ᱱᱟᱥᱮᱱᱟᱜ ᱦᱩᱱᱟᱹᱝ ᱵᱩᱰᱩᱜ ᱧᱚᱜ ᱟᱹᱧ ᱟᱨᱮᱢ ᱧᱮᱞ ᱠᱮᱭᱟ ᱦᱩᱱᱟᱹᱝ᱾ ᱚᱠᱟ ᱨᱮᱭᱟ ᱜᱚᱲᱚᱢ? ᱪᱤᱭᱟᱹ ᱜᱚᱫ ᱠᱮᱫ ᱠᱚ ᱛᱟᱞᱟᱝᱟ ᱚᱱᱠᱟ ᱫᱚ᱾ ᱭᱟ ᱜᱚᱲᱚᱢ, ᱟᱞᱚᱢ ᱢᱮᱱᱟ, ᱟᱵᱚ ᱱᱚᱣᱟ ᱜᱟᱸᱰᱮ ᱥᱚᱲᱚᱠ ᱯᱟᱨᱚᱢ ᱛᱤᱞᱤ ᱯᱟᱲ ᱭᱟ ᱜᱚᱲᱚᱢ᱾ ᱭᱟ, ᱛᱚᱵᱮ᱾ ᱦᱳᱭ ᱭᱟ, ᱛᱚᱵᱮ ᱜᱚᱲᱚᱢ ᱞᱟᱝ ᱪᱟᱞᱟᱜᱼᱟ᱾ ᱛᱚᱲᱟᱜ ᱞᱮᱠᱟ ᱠᱩᱲᱤ ᱢᱮᱱᱟᱜ ᱠᱚᱣᱟ ᱜᱚᱲᱚᱢ᱾ ᱪᱮᱴᱟᱜ ᱵᱟᱪᱷᱟᱣ ᱠᱟᱛᱮᱧ ᱨᱟᱭᱵᱟᱨᱟᱢ ᱛᱟᱞᱟᱝ᱾ ᱦᱳᱭ, ᱴᱷᱤᱠ ᱜᱮᱭᱟ᱾ ᱫᱟᱫᱟᱭᱟ᱾ ᱦᱳᱭ, ᱪᱮᱫ ᱭᱟ ᱵᱟᱹᱵᱩ? ᱦᱟᱯᱮ ᱥᱮ ᱛᱤᱸᱜᱩ ᱧᱮᱞ ᱢᱮ᱾ ᱦᱟᱯᱮ ᱵᱟᱹᱵᱩ, ᱟᱹᱰᱤ ᱜᱟᱱ ᱞᱚᱞᱚ ᱠᱟᱱᱟ, ᱫᱟᱠᱟ ᱱᱟᱧ ᱠᱷᱟᱹᱲ ᱧᱚᱜ ᱜᱚᱫ ᱞᱮᱜᱮ᱾ ᱵᱟᱹᱵᱩ, ᱢᱟᱥᱮ ᱪᱮᱫ ᱮᱢ ᱦᱚᱦᱚᱭᱮᱫ ᱛᱟᱦᱮᱸᱫ? ᱪᱮᱫ ᱠᱟᱛᱷᱟ? ᱤᱧ ᱢᱮᱛᱟᱢ ᱠᱟᱱᱟ, ᱢᱤᱫᱴᱟᱝ ᱦᱟᱴᱟᱜ ᱞᱮᱠᱟᱱᱟᱜ ᱢᱳᱵᱟᱭᱤᱞ ᱟᱹᱜᱩᱣᱟᱹᱧ ᱢᱮ, ᱵᱟᱠᱷᱟᱱ ᱥᱠᱩᱞ ᱦᱚᱧ ᱵᱟᱝᱟ, ᱵᱟᱠᱷᱟᱱ ᱡᱟᱦᱟᱸ ᱥᱮᱫ ᱜᱮ ᱤᱧ ᱫᱚᱧ ᱩᱴᱷᱟᱹᱣ ᱡᱚᱝᱟ᱾ ᱦᱟᱴᱟᱜ ᱞᱮᱠᱟᱱ ᱢᱳᱵᱟᱭᱤᱞ ᱢᱟ ᱠᱷᱚᱡ ᱢᱟ ᱠᱷᱚᱡᱚᱜ ᱠᱟᱱᱟ, ᱩᱱᱟᱹᱜ ᱯᱩᱭᱥᱟᱹ ᱫᱚ ᱚᱠᱟ ᱨᱮᱞᱟᱝ ᱧᱟᱢᱟ? ᱦᱟᱴᱟᱜ ᱞᱮᱠᱟᱱ ᱢᱳᱵᱟᱭᱤᱞ ᱢᱟ 10-12 ᱦᱟᱡᱟᱨ ᱵᱟᱝᱠᱷᱟᱱ ᱵᱟᱝ ᱧᱟᱢᱚᱜᱼᱟ᱾ ᱯᱩᱭᱥᱟᱹ᱾ ᱤᱧ ᱢᱳᱵᱟᱭᱤᱞ ᱛᱮ ᱫᱚᱨᱠᱟᱨ ᱢᱳᱵᱟᱭᱤᱞ, ᱡᱩᱫᱤ ᱵᱟᱢ ᱟᱹᱜᱩᱣᱟᱹᱧᱟ, ᱡᱟᱦᱟᱸ ᱥᱮᱫ ᱜᱤᱧ ᱪᱟᱞᱟᱣ ᱡᱚᱝᱟ᱾ ᱮ ᱵᱟᱹᱵᱩ, ᱵᱟᱡᱟᱨ ᱠᱟᱹᱢᱤ ᱫᱚ ᱟᱞᱚᱢ ᱪᱟᱞᱟᱜᱼᱟ᱾ ᱟᱞᱚᱢ ᱥᱟᱵ ᱵᱟᱲᱟᱧᱟ ᱤᱧ ᱫᱚ᱾ ᱮ ᱵᱟᱹᱵᱩ, ᱵᱟᱡᱟᱨ ᱠᱟᱹᱢᱤ ᱟᱞᱚᱢ ᱪᱟᱞᱟᱜᱼᱟ᱾ ᱠᱟᱹᱢᱤ ᱠᱟᱛᱮᱧ ᱠᱚᱲᱟ ᱜᱤᱫᱽᱨᱟᱹ ᱵᱟᱭ ᱵᱟᱛᱟᱣ ᱞᱮᱫ ᱜᱮᱭᱟ, ᱪᱟᱞᱟᱣᱮᱱ ᱜᱮᱭᱟᱭ᱾ ᱟᱡ ᱫᱟᱫᱟ ᱴᱷᱮᱱ ᱜᱚᱨᱚᱡᱽ ᱛᱟᱦᱮᱸ ᱞᱮᱱᱠᱷᱟᱱ ᱯᱟᱞᱮᱫ ᱢᱤᱫ ᱫᱤᱱ ᱦᱤᱞᱳᱜ ᱨᱩᱣᱟᱹᱲ ᱦᱤᱡᱩᱜ ᱜᱮᱭᱟ᱾ ᱟᱹᱰᱤ ᱡᱟᱹᱥᱛᱤᱭᱟ ᱠᱚ ᱮᱢᱟᱫᱤᱧ ᱛᱟᱞᱟᱝ ᱫᱚ᱾ ᱭᱟ ᱜᱚᱲᱚᱢ, ᱟᱫᱚ ᱯᱚᱥᱚᱸᱫ ᱠᱚᱫᱚ ᱦᱮᱡ ᱮᱱᱟ ᱥᱮ ᱵᱟᱝᱟ? ᱦᱮᱸ, ᱱᱚᱣᱟ ᱚᱲᱟᱜ ᱨᱮ ᱥᱮᱴᱮᱨ ᱞᱮᱱ ᱜᱮ, ᱦᱟᱸᱰᱮ ᱫᱩᱲᱩᱵ ᱠᱟᱛᱮ ᱞᱟᱝ ᱨᱚᱯᱚᱲ ᱜᱮᱭᱟ᱾ ᱦᱮᱸ, ᱱᱚᱣᱟ ᱦᱚᱨ ᱥᱮᱫ ᱫᱚ ᱵᱟᱞᱟᱝ ᱨᱚᱯᱚᱲᱟ᱾ ᱦᱳᱭ, ᱛᱚᱵᱮ ᱜᱚᱲᱚᱢ, ᱴᱷᱤᱠ ᱜᱮᱭᱟ᱾ ᱭᱟ, ᱢᱟ ᱡᱟᱦᱟᱱᱟᱜ ᱜᱮ ᱞᱟᱹᱭᱟᱹᱧ ᱢᱮ, ᱠᱩᱥᱤ ᱥᱮ ᱵᱟᱝᱟ? ᱭᱟ ᱜᱚᱲᱚᱢ, ᱟᱢ ᱞᱟᱹᱭᱮᱫᱼᱟ ᱥᱮ ᱵᱟᱝ? ᱚᱱᱟ ᱜᱟᱲᱮ ᱥᱩᱨ ᱨᱮ ᱛᱷᱟᱱᱟ ᱥᱮ ᱚᱱᱟ ᱱᱮᱥᱱᱟᱞ ᱦᱟᱭ ᱨᱮ ᱛᱮᱞᱤᱯᱟᱲᱟ ᱨᱮ ᱛᱚᱲᱟ ᱟᱠᱟᱫ ᱠᱚᱣᱟ ᱠᱚ᱾ ᱭᱟ, ᱢᱚᱱ ᱯᱚᱥᱚᱸᱫ ᱥᱮ ᱤᱧ ᱫᱮᱠᱷᱟᱣ ᱤᱧ ᱥᱮᱫ ᱫᱚ᱾ ᱭᱟ, ᱟᱫᱚ ᱵᱟᱢ ᱠᱩᱥᱤ ᱞᱮᱱᱟ ᱥᱮ? ᱦᱳᱭ ᱭᱟ᱾ ᱭᱟ, ᱱᱚᱝᱠᱟᱱ ᱤᱭᱟᱹ ᱛᱮᱫᱚ ᱟᱢ ᱫᱚ ᱡᱩᱫᱤ ᱵᱟᱢ ᱠᱩᱥᱤᱭᱟᱜᱼᱟ᱾ ᱧᱮᱞ ᱠᱚᱣᱟ ᱜᱚᱲᱚᱢ ᱟᱫᱚ᱾ ᱱᱚᱝᱠᱟ ᱛᱮ ᱥᱮ ᱭᱟ ᱜᱚᱲᱚᱢ, ᱦᱳᱭ, ᱴᱷᱤᱠ ᱜᱮᱭᱟ, ᱜᱟᱯᱟ ᱫᱚ ᱟᱨ ᱢᱤᱫ ᱴᱷᱮᱱ ᱤᱧ ᱤᱫᱤ ᱢᱮᱭᱟ ᱜᱚᱲᱚᱢ᱾ ᱟᱫᱚ ᱟᱢ ᱫᱚ ᱫᱤᱱ ᱜᱮ ᱟᱫᱚ ᱫᱟᱠᱟ ᱩᱛᱩ ᱪᱚᱸᱫᱟ ᱛᱮᱜᱮ ᱫᱤᱱ ᱫᱚ ᱪᱟᱞᱟᱜ ᱛᱟᱢᱟ ᱭᱟ ᱜᱚᱲᱚᱢ᱾ ᱛᱚ ᱜᱚᱲᱚᱢ, ᱟᱨ ᱢᱤᱫ ᱴᱷᱮᱱ ᱜᱮᱞᱟᱝ ᱧᱮᱞ ᱟᱨ ᱢᱤᱫ ᱴᱷᱮᱱ ᱵᱟ? ᱚ, ᱴᱷᱤᱠ ᱜᱮᱭᱟ ᱛᱚᱵᱮ, ᱚᱱᱟ ᱫᱚ ᱵᱟᱨ ᱯᱩᱱᱚᱨᱵᱟᱨ ᱞᱟᱝ ᱨᱚᱯᱚᱲᱟ, ᱟᱫᱚ ᱞᱟᱝ ᱪᱟᱞᱟᱜᱼᱟ ᱚᱠᱟ ᱠᱚᱨᱮ᱾ ᱚᱱᱟ ᱛᱮᱞᱤᱯᱟᱲᱟ ᱥᱚᱲᱚᱠ ᱰᱤᱦᱤ ᱥᱮᱫ ᱞᱟᱝ ᱨᱟᱠᱟᱵ ᱧᱚᱜᱚᱜᱼᱟ ᱪᱮᱛᱟᱱ ᱧᱚᱜ ᱥᱮᱫ᱾ ᱛᱚᱵᱮ ᱴᱷᱤᱠ᱾ ᱤᱧ ᱫᱚ ᱟᱹᱰᱤ ᱫᱟᱭᱟ ᱜᱮ ᱫᱩᱲᱩᱵ ᱮᱱ ᱫᱚᱭ᱾ ᱦᱤᱞᱤᱭᱟ᱾ ᱮ ᱦᱤᱞᱤ, ᱭᱟᱢ ᱚᱠᱟᱭᱮᱱᱟ? ᱱᱟᱥᱮ ᱵᱮᱜᱽ ᱠᱚ ᱠᱚᱲᱟ ᱠᱚ ᱯᱷᱳᱱ ᱠᱟᱣᱫᱤᱧᱟ, ᱛᱮᱦᱮᱧ ᱫᱚᱞᱮ ᱯᱟᱨᱴᱤ ᱧᱚᱜᱟ᱾ ᱭᱟ ᱵᱟᱹᱵᱩ, ᱱᱩᱱ ᱢᱟᱨᱟᱝ ᱦᱟᱨᱟᱭᱮᱱᱟ᱾ ᱢᱟᱥᱮ, ᱦᱩᱰᱤᱧ ᱦᱩᱰᱤᱧ ᱨᱮᱢ ᱪᱟᱞᱟᱣ ᱮᱱᱟ, ᱱᱩᱱ ᱢᱟᱨᱟᱝ ᱦᱟᱨᱟ ᱠᱟᱛᱮᱢ ᱦᱮᱡ ᱮᱱᱟ᱾ ᱟᱨᱮᱢ ᱦᱚᱦᱚᱭᱟ ᱦᱤᱞᱤ ᱦᱤᱞᱤ, ᱚᱠᱚᱭ ᱟᱫᱚ ᱦᱤᱞᱤ? ᱤᱧ ᱫᱚ ᱱᱤᱛ ᱦᱟᱹᱨᱤᱡ ᱤᱧ ᱵᱟᱹᱧ ᱵᱟᱯᱞᱟ ᱟᱠᱟᱱ ᱜᱮᱭᱟ᱾ ᱭᱟ ᱫᱟᱫᱟ, ᱱᱤᱛ ᱦᱚᱸ ᱵᱟᱢ ᱵᱟᱯᱞᱟ ᱟᱠᱟᱱᱟ? ᱭᱟ ᱵᱟᱹᱵᱩ, ᱤᱧ ᱢᱟ ᱱᱚᱜᱼᱚᱭ ᱠᱩᱲᱤ ᱜᱮ ᱵᱟᱠᱚ ᱠᱩᱥᱤᱭᱟᱹᱧ ᱠᱟᱱᱟ᱾ ᱵᱟᱢ ᱵᱟᱯᱞᱟ ᱟᱠᱟᱱᱟ? ᱵᱟᱝᱟ ᱵᱟᱝᱟ, ᱵᱟᱯᱞᱟ ᱵᱟᱹᱵᱩ᱾ ᱭᱟ ᱫᱟᱫᱟ, ᱤᱧ ᱵᱚᱠᱚᱢ ᱠᱚᱲᱟ ᱠᱟᱛᱮᱫ ᱠᱟᱛᱷᱟᱧ ᱮᱢᱟᱢ ᱠᱟᱱᱟ, ᱤᱧᱤᱧ ᱵᱟᱯᱞᱟ ᱢᱮᱭᱟ᱾ ᱫᱚ ᱵᱟᱝᱟ, ᱫᱤᱞ ᱥᱮ ᱯᱟᱴ 2 ᱨᱮ᱾